ᱡᱚᱛᱚᱧ ᱠᱤᱨᱤᱧ ᱟᱢᱟ᱾ ᱦᱮᱞᱳ ᱯᱷᱨᱮᱱᱰᱥ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ᱾ ᱱᱚᱣᱟ ᱵᱷᱤᱰᱤᱭᱳ ᱨᱮᱫᱚᱧ ᱞᱟᱹᱭ ᱟᱵᱚᱱᱟ ᱥᱟᱱᱛᱷᱟᱞᱤ ᱨᱮᱱ ᱢᱤᱫᱴᱮᱱ ᱚᱱᱠᱟᱱᱤᱡ ᱯᱷᱤᱞᱢ ᱥᱴᱟᱨ ᱥᱟᱶᱛᱮ ᱮᱞᱵᱟᱢ ᱥᱴᱟᱨ ᱵᱚᱱ ᱢᱮᱱ ᱫᱟᱲᱮᱭᱟᱭᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱ ᱛᱟᱭᱟ ᱨᱟᱡᱩ ᱨᱟᱡᱽ ᱜᱩᱨᱩ᱾ ᱛᱚ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱩᱱᱤᱭᱟᱜ ᱮᱡᱩᱠᱮᱥᱚᱱ ᱠᱣᱟᱞᱤᱯᱷᱤᱠᱮᱥᱚᱱ, ᱩᱱᱤᱭᱟᱜ ᱡᱟᱱᱟᱢ ᱟᱛᱳ ᱫᱤᱥᱚᱢ, ᱥᱟᱛ ᱨᱮ ᱠᱟᱨᱮᱱᱴ ᱴᱟᱭᱤᱢ ᱨᱮ ᱱᱤᱛᱚᱜ ᱚᱠᱟᱨᱮ ᱛᱟᱦᱮᱱᱟᱭ, ᱱᱚᱣᱟ ᱡᱟᱱᱠᱟᱨᱤ ᱦᱚᱸᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱛᱚ ᱟᱯᱮ ᱡᱚᱛᱚ ᱦᱚᱲ ᱨᱮᱱ ᱦᱚᱸ ᱟᱜᱟᱨ ᱯᱷᱮᱵᱟᱨᱮᱴ ᱦᱤᱨᱳ ᱨᱟᱡᱩ ᱨᱟᱡᱽ ᱵᱤᱨᱩᱰᱤ ᱠᱟᱱᱟ, ᱛᱚ ᱱᱚᱣᱟ ᱵᱷᱤᱰᱤᱭᱳ ᱫᱚ ᱟᱞᱚᱯᱮ ᱥᱠᱤᱯ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱩᱱᱤᱭᱟᱜ ᱡᱟᱱᱟᱢ ᱟᱛᱳ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱨᱮᱱᱟᱜ ᱪᱟᱭᱵᱟᱥᱟ ᱡᱮᱞᱟ ᱨᱮᱱᱟᱜ ᱢᱤᱫᱴᱮᱱ ᱪᱷᱳᱴᱟ ᱥᱟ ᱢᱤᱰᱤᱞ ᱠᱞᱟᱥ ᱯᱷᱮᱢᱤᱞᱤ ᱠᱷᱚᱱ ᱨᱮ ᱱᱩᱭᱟᱜ ᱡᱟᱱᱟᱢ ᱦᱩᱭᱱᱟ᱾ ᱟᱨ ᱠᱟᱨᱮᱱᱴ ᱴᱟᱭᱤᱢ ᱨᱮᱫᱚ ᱱᱤᱛᱚᱜ ᱵᱳᱠᱟᱨᱳ ᱥᱴᱤᱞ ᱥᱤᱴᱤ ᱨᱮ ᱛᱟᱦᱮᱱ ᱠᱟᱱᱟᱭ᱾ ᱵᱳᱠᱟᱨᱳ ᱥᱴᱤᱞ ᱥᱤᱴᱤ ᱨᱮ ᱛᱟᱦᱮᱸ ᱠᱟᱛᱮ ᱜᱮ ᱥᱟᱱᱛᱷᱟᱞᱤ ᱮᱞᱵᱟᱢ, ᱥᱟᱱᱛᱷᱟᱞᱤ ᱯᱷᱤᱞᱢ ᱟᱨᱦᱚᱸ ᱵᱟᱝᱜᱟᱞᱤ ᱞᱮᱠᱟᱱ ᱮᱞᱵᱟᱢ ᱢᱟ ᱡᱟᱦᱟᱸ ᱛᱤᱱᱟᱹᱜ ᱠᱟᱢ ᱦᱩᱭᱩᱜ ᱠᱟᱱᱟ, ᱚᱱᱟ ᱠᱟᱢ ᱠᱚ ᱱᱚᱰᱮ ᱠᱷᱚᱱ ᱜᱮ ᱥᱟᱢᱵᱲᱟᱣ ᱛᱟᱦᱮᱱᱟ᱾ ᱟᱨ ᱥᱟᱹᱜᱟᱹᱭ ᱞᱮᱠᱟᱱ ᱵᱞᱚᱠᱵᱟᱥᱴᱟᱨ ᱥᱟᱱᱛᱷᱟᱞᱤ ᱯᱷᱤᱞᱢ ᱟᱵᱚᱭ ᱮᱢ ᱪᱩᱠᱟᱹᱣ ᱟᱠᱟᱫ ᱵᱚᱱᱟ᱾ ᱟᱨ ᱮᱠᱪᱩᱭᱮᱞᱤ ᱱᱩᱭ ᱫᱚ ᱢᱤᱫᱴᱮᱡ ᱦᱳ ᱠᱟᱥᱴ ᱠᱷᱚᱱᱮ ᱵᱤᱞᱚᱝ ᱮᱫᱟ᱾ ᱦᱳ ᱠᱟᱥᱴ ᱡᱮᱭᱥᱮ ᱠᱤ ᱟᱵᱚ ST ᱨᱮᱠᱚ ᱦᱤᱡᱩᱜ ᱠᱟᱱᱟ᱾ ᱟᱨ ᱱᱩᱭᱟᱜ ᱡᱮ ᱯᱷᱟᱨᱥᱴ ᱮᱞᱵᱟᱢ ᱛᱟᱦᱮᱸ ᱠᱟᱱ ᱛᱟᱭᱟ, ᱚᱱᱟ ᱫᱚ ᱢᱚᱦᱠᱟᱣ ᱛᱟᱦᱮᱸ ᱠᱟᱱ ᱛᱟᱭᱟ, ᱡᱟᱦᱟᱸ ᱫᱚ ᱥᱚᱢᱨᱟ ᱥᱚᱨᱮᱱᱟᱜ ᱰᱟᱭᱨᱮᱠᱥᱚᱱ ᱨᱮ ᱩᱰᱩᱠ ᱞᱮᱫᱟᱭ᱾ ᱟᱨ ᱥᱚᱢᱨᱟ ᱥᱚᱨᱮᱱ ᱦᱚᱸ ᱢᱤᱫᱴᱮᱡ ᱚᱱᱠᱟᱱᱤᱡ ᱰᱟᱭᱨᱮᱠᱴᱚᱨ ᱠᱟᱱᱟᱭ, ᱡᱟᱦᱟᱸ ᱫᱚ ᱢᱚᱛᱞᱚᱵ ᱵᱚᱦᱚᱛ ᱦᱤ ᱟᱢᱮᱡᱤᱝ ᱠᱨᱤᱭᱮᱴᱤᱵᱷ ᱥᱴᱳᱨᱤᱭᱮ ᱵᱮᱱᱟᱣ ᱛᱟᱦᱮᱱᱟ ᱟᱨ ᱰᱟᱭᱨᱮᱠᱥᱚᱱ ᱛᱟᱦᱮᱱᱟ᱾ ᱛᱚ ᱱᱤᱛᱚᱜ ᱫᱚᱵᱚᱱ ᱵᱟᱲᱟᱭᱟ ᱩᱱᱤᱭᱟᱜ ᱮᱡᱩᱠᱮᱥᱚᱱ ᱠᱣᱟᱞᱤᱯᱷᱤᱠᱮᱥᱚᱱ ᱛᱤᱱᱟᱹᱜ ᱦᱮᱱᱟᱜᱼᱟ᱾ ᱛᱚ ᱩᱱᱤᱭᱟᱜ ᱮᱡᱩᱠᱮᱥᱚᱱ ᱠᱣᱟᱞᱤᱯᱷᱤᱠᱮᱥᱚᱱ ᱫᱚ ᱜᱨᱮᱡᱩᱭᱮᱴ ᱠᱟᱱᱟᱭ᱾ ᱟᱨ ᱟᱜᱮ ᱥᱮᱱᱟᱜ ᱡᱟᱦᱟᱸ ᱛᱤᱱᱟᱹᱜ ᱯᱟᱲᱦᱟᱭ ᱢᱮᱱᱟᱜ ᱛᱟᱭᱟ ᱥᱮ ᱵᱟᱹᱱᱩᱜ ᱛᱟᱭᱟ, ᱚᱱᱟ ᱵᱟᱨᱮ ᱛᱮᱫᱚ ᱠᱟᱨᱮᱱᱴᱞᱤ ᱤᱱᱯᱷᱚᱨᱢᱮᱥᱚᱱ ᱤᱧ ᱴᱷᱮᱱ ᱵᱟᱹᱱᱩᱜᱼᱟ ᱮᱵᱮᱞᱮᱵᱮᱞ᱾ ᱟᱨ ᱱᱤᱛᱚᱜ ᱫᱚ ᱵᱟᱥ ᱱᱚᱣᱟ ᱜᱮ ᱡᱟᱱᱠᱟᱨᱤ ᱯᱷᱤᱞᱦᱟᱞ ᱤᱧ ᱴᱷᱮᱱ ᱫᱚ ᱢᱮᱱᱟᱜᱼᱟ᱾ ᱛᱚ ᱜᱟᱭᱤᱥ, ᱛᱮᱦᱮᱧᱟᱜ ᱱᱚᱣᱟ ᱤᱱᱯᱷᱚᱨᱢᱮᱥᱚᱱ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱨ ᱨᱟᱡᱩ ᱨᱟᱡᱽ ᱵᱤᱨᱩᱞᱤ ᱦᱚᱸ ᱟᱜᱟᱨ ᱟᱯᱮ ᱨᱮᱱ ᱯᱷᱮᱵᱟᱨᱮᱴ ᱦᱤᱨᱳ ᱠᱟᱱᱟᱭ, ᱛᱚ ᱠᱚᱢᱮᱱᱴ ᱥᱮᱠᱥᱚᱱ ᱨᱮ ᱡᱟᱹᱨᱩᱲ ᱯᱮ ᱵᱟᱲᱟᱭ ᱦᱚᱪᱚᱭᱤᱧᱟ᱾ ᱟᱨ ᱟᱯᱮ ᱡᱚᱛᱚ ᱠᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾